ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱛᱮᱧ ᱥᱟᱹᱜᱩᱱ ᱫᱟᱨᱟᱢᱮᱫ ᱯᱮᱭᱟ᱾ ᱛᱚ ᱤᱧ ᱜᱮ ᱥᱟᱠᱩᱞᱟ ᱥᱚᱨᱮᱱ᱾ ᱛᱚ ᱱᱚᱣᱟ ᱵᱷᱤᱰᱤᱭᱳ ᱫᱚ ᱦᱟᱸᱜ ᱯᱮ ᱧᱮᱞᱮᱜᱼᱟ ᱤᱧᱟᱹᱜ ᱪᱮᱱᱮᱞ ᱥᱟᱠᱩᱞᱟ ᱥᱚᱨᱮᱱ ᱤᱭᱩᱴᱩᱵᱽ ᱪᱮᱱᱮᱞ ᱨᱮ᱾ ᱟᱫᱚ ᱠᱟᱹᱡ ᱦᱟᱸᱜ ᱤᱧ ᱢᱟᱸᱫᱟ ᱢᱟᱸᱫᱟᱜ ᱠᱟᱱᱟ, ᱫᱚ ᱠᱟᱹᱡ ᱴᱚᱱ ᱛᱤᱧ ᱦᱟᱸᱜ ᱠᱟᱹᱴᱤᱡ ᱚᱵᱟᱜᱤᱭᱟᱹ ᱫᱷᱟᱨᱟ ᱟᱸᱡᱚᱢᱚᱜ ᱠᱟᱱᱟ᱾ ᱟᱫᱚ ᱛᱷᱚᱢᱵᱱᱮᱞ ᱨᱮ ᱦᱟᱸᱜ ᱢᱟᱯᱮ ᱧᱮᱞ ᱠᱮᱫ ᱜᱮᱭᱟ ᱡᱮ ᱱᱚᱜᱼᱚᱭ 6, 7, 8 ᱛᱟᱹᱨᱤᱠᱷ ᱱᱚᱵᱷᱮᱢᱵᱚᱨ ᱡᱟᱦᱟᱸ ᱪᱮ ᱠᱩᱥᱩᱨᱤᱭᱟᱹ ᱯᱷᱩᱴᱵᱚᱞ ᱯᱚᱲᱤᱭᱟ ᱨᱮ ᱴᱩᱨᱱᱟᱢᱮᱱᱴ ᱪᱟᱹᱞᱩ ᱞᱮᱱᱟ᱾ ᱟᱫᱚ ᱚᱱᱟ ᱴᱩᱨᱱᱟᱢᱮᱱᱴ ᱨᱮ ᱟᱞᱮ ᱴᱷᱮᱱᱤᱡ ᱠᱚᱲᱟ ᱠᱚ ᱪᱚᱢᱯᱤᱭᱟᱱ ᱟᱠᱟᱱᱟ᱾ ᱟᱫᱚ ᱤᱧ ᱢᱟ ᱵᱟᱹᱧ ᱥᱮᱱ ᱫᱟᱲᱮᱭᱟᱫ ᱜᱮᱭᱟ, ᱟᱨ ᱱᱚᱣᱟ ᱯᱩᱨᱵᱚ ᱨᱮᱭᱟᱜ ᱵᱷᱤᱰᱤᱭᱳ ᱨᱮᱦᱚᱸᱧ ᱞᱟᱹᱭ ᱞᱮᱫ ᱜᱮᱭᱟ ᱡᱮ ᱦᱟᱸᱜ ᱵᱟᱹᱧ ᱥᱮᱱ ᱫᱟᱲᱮᱭᱟᱜᱼᱟ᱾ ᱟᱨ ᱤᱱᱯᱷᱚᱨᱢᱮᱥᱚᱱ ᱫᱚ ᱦᱟᱸᱜ ᱤᱧ ᱮᱢᱟ ᱯᱮ ᱜᱮᱭᱟ ᱨᱚᱲ ᱛᱮ ᱨᱮᱦᱚᱸ ᱜᱮ ᱦᱟᱸᱜ, ᱡᱮ ᱨᱮᱡᱟᱞᱴ ᱛᱮᱫ ᱪᱮᱫ ᱪᱤᱠᱟᱹᱜ ᱠᱟᱱᱟ ᱢᱮᱱᱛᱮ, ᱫᱟᱲᱮᱜ ᱠᱟᱱᱟ ᱠᱚ ᱪᱮ ᱵᱟᱠᱚ ᱫᱟᱲᱮᱜ ᱠᱟᱱᱟ ᱢᱮᱱᱛᱮ᱾ ᱫᱟᱲᱮᱜ ᱨᱮᱦᱚᱸ ᱜᱮ ᱦᱟᱸᱜ ᱟᱯᱰᱮᱴ ᱤᱧ ᱮᱢᱟ, ᱟᱨ ᱵᱟᱠᱚ ᱫᱟᱲᱮᱜ ᱨᱮᱦᱚᱸ ᱜᱮ ᱦᱟᱸᱜ ᱚᱱᱟ ᱵᱤᱥᱚᱭ ᱛᱮ ᱟᱯᱰᱮᱴ ᱤᱧ ᱮᱢᱟ᱾ ᱟᱫᱚ ᱵᱟᱹᱧ ᱥᱮᱱ ᱫᱟᱲᱮᱭᱟᱜ ᱛᱟᱦᱮᱸᱫ ᱤᱧ ᱫᱚ᱾ ᱟᱫᱚ ᱮᱱᱨᱮᱦᱚᱸ ᱜᱮ ᱟᱨᱦᱚᱸ ᱠᱚᱲᱟ ᱠᱚᱫᱚ ᱠᱚ ᱢᱤᱛᱟᱹᱧ ᱠᱟᱱ ᱛᱟᱦᱮᱸᱫ ᱜᱮ, "ᱥᱮᱱᱚᱜ ᱢᱮ ᱜᱮ" ᱢᱮᱱᱛᱮ, "ᱵᱷᱤᱰᱤᱭᱳ ᱠᱚ ᱠᱚᱨᱟᱣ ᱢᱮ" ᱢᱮᱱᱛᱮ, ᱛᱚ ᱵᱟᱹᱧ ᱥᱮᱱ ᱫᱟᱲᱮᱭᱟᱫ ᱜᱮᱭᱟ᱾ ᱟᱫᱚ ᱡᱟ ᱦᱩᱭ ᱟᱸᱡᱚᱢ ᱠᱮᱜᱼᱟ, ᱟᱫᱚ ᱪᱟᱢᱯᱤᱭᱟᱱ ᱟᱠᱟᱱᱟ ᱠᱚ ᱢᱮᱱᱛᱮ᱾ ᱟᱫᱚ ᱤᱧᱟᱹᱜ ᱠᱟᱛᱷᱟ ᱛᱮᱢᱟ ᱦᱟᱸᱜ ᱵᱟᱯᱮ ᱯᱟᱹᱛᱭᱟᱹᱜ ᱜᱮᱭᱟ᱾ ᱟᱫᱚ ᱠᱷᱮᱞᱟᱲᱤ ᱢᱤᱫᱴᱟᱝ ᱱᱚᱣᱟ ᱜᱟᱰᱟ ᱥᱮᱫ ᱨᱮᱞᱤᱧ ᱧᱟᱯᱟᱢ ᱟᱠᱟᱱᱟ, ᱟᱡ ᱴᱷᱮᱱ ᱠᱷᱚᱱ ᱜᱮ ᱦᱟᱸᱜ ᱵᱚ ᱠᱚᱱᱯᱷᱟᱨᱢᱚᱜᱼᱟ ᱡᱮ ᱮᱠᱪᱩᱭᱮᱞᱤ ᱠᱷᱮᱞ ᱛᱮᱫ ᱚᱠᱟ ᱞᱮᱠᱟ ᱛᱟᱦᱮᱸ ᱠᱟᱱᱟ, ᱥᱟᱹᱨᱤ ᱜᱮᱠᱚ ᱫᱟᱲᱮ ᱟᱠᱟᱱᱟ ᱪᱮ ᱵᱟᱠᱚ ᱫᱟᱲᱮ ᱟᱠᱟᱱᱟ᱾ ᱟᱨ ᱚᱱᱟ ᱥᱟᱶᱛᱮ ᱯᱷᱳᱴᱳ ᱠᱚᱦᱚᱸ ᱦᱟᱸᱜ ᱟᱡᱟᱜ ᱦᱳᱣᱟᱴᱥᱮᱯ ᱠᱷᱚᱱ ᱦᱟᱸᱜ ᱵᱚ ᱟᱹᱜᱩᱭᱟ ᱟᱨ ᱵᱚ ᱧᱮᱞᱟ ᱡᱮ ᱮᱠᱪᱩᱭᱮᱞᱤ ᱠᱚ ᱫᱟᱲᱮ ᱟᱠᱟᱱᱟ ᱪᱮ ᱵᱟᱠᱚ ᱫᱟᱲᱮ ᱟᱠᱟᱱᱟ᱾ ᱟᱫᱚ ᱦᱟᱸᱜ ᱥᱟᱹᱜᱟᱹᱭ ᱨᱮᱫᱚ ᱦᱟᱸᱜ ᱛᱟᱹᱞᱤᱧ ᱵᱚᱭᱦᱟ ᱠᱟᱱ ᱜᱮᱭᱟ ᱦᱟᱸᱜ, ᱠᱟᱠᱟ ᱠᱷᱩᱰᱟᱹ ᱵᱚᱭᱦᱟ ᱠᱟᱱᱟᱞᱤᱧ᱾ ᱟᱫᱚ ᱦᱟᱸᱜ ᱵᱟᱹᱵᱩ ᱜᱮ ᱦᱟᱸᱜ ᱤᱧ ᱢᱮᱛᱟᱭᱟ ᱦᱟᱸᱜ ᱡᱮ ᱮᱠᱪᱩᱭᱮᱞᱤ ᱠᱷᱮᱞ ᱛᱮᱫ ᱚᱠᱚᱭ ᱚᱠᱚᱭ ᱥᱟᱞᱟᱜ, ᱚᱠᱚᱭ ᱴᱤᱢ ᱥᱟᱞᱟᱜ ᱠᱚ ᱠᱷᱮᱞ ᱠᱮᱜᱼᱟ, ᱪᱮᱫ ᱛᱮᱠᱚ ᱫᱟᱲᱮᱭᱮᱱᱟ, ᱥᱠᱳᱨ ᱛᱮᱠᱚ ᱫᱟᱲᱮᱭᱮᱱᱟ ᱪᱮ ᱯᱮᱱᱟᱞᱴᱤ ᱛᱮ ᱪᱮ ᱪᱤᱛ ᱯᱚᱴ ᱛᱮ ᱪᱮᱫ ᱛᱮ, ᱰᱤᱴᱮᱞᱥ ᱟᱡᱟᱜ ᱢᱚᱪᱟ ᱠᱷᱚᱱ ᱜᱮ ᱦᱟᱸᱜ ᱵᱚ ᱟᱸᱡᱚᱢᱟ᱾ ᱛᱚ ᱱᱚᱰᱮ ᱦᱟᱸᱜ ᱱᱚᱣᱟ ᱜᱟᱰᱟ ᱥᱮᱫ ᱨᱮᱜᱮ ᱦᱟᱸᱜ ᱞᱤᱧ ᱧᱟᱯᱟᱢ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱟᱰᱟ ᱨᱮᱜᱮ ᱢᱮᱱᱟᱜ ᱞᱤᱧᱟ ᱦᱟᱸᱜ᱾ ᱟᱫᱚ ᱤᱧ ᱢᱟ ᱦᱟᱸᱜ ᱢᱮᱨᱚᱢ ᱜᱩᱯᱤ ᱠᱚᱲᱟ ᱠᱟᱹᱱᱟᱹᱧ, ᱟᱫᱚ ᱢᱮᱨᱚᱢ ᱦᱚᱸᱧ ᱟᱲᱟᱜ ᱟᱠᱟᱫ ᱠᱚᱜᱮᱭᱟ᱾ ᱟᱫᱚ ᱱᱚᱰᱮ ᱜᱟᱰᱟ ᱥᱮᱫ ᱞᱤᱧ ᱧᱟᱯᱟᱢᱮᱱᱟ, ᱟᱨ ᱦᱚᱞᱟ ᱦᱚᱸ ᱧᱤᱫᱟᱹ ᱞᱤᱧ ᱧᱟᱯᱟᱢ ᱧᱚᱜ ᱞᱮᱱ ᱜᱮᱭᱟ᱾ ᱟᱫᱚᱧ ᱠᱩᱞᱤᱭᱮ ᱠᱟᱱᱟ, "ᱵᱟᱹᱵᱩ, ᱪᱮᱫ ᱪᱤᱠᱟᱹᱭᱮᱱᱟ ᱨᱮᱡᱟᱞᱴ ᱛᱟᱵᱚ ᱫᱚ?" ᱟᱫᱚᱭ ᱢᱤᱛᱟᱹᱧ ᱠᱟᱱᱟ, "ᱵᱟᱝᱟ, ᱜᱟᱱ ᱟᱠᱟᱱ ᱜᱮᱭᱟ" ᱢᱮᱱᱮᱫ ᱛᱟᱦᱮᱸᱫ᱾ ᱟᱨ ᱯᱩᱭᱥᱟᱹ ᱦᱚᱸᱭ ᱩᱫᱩᱜ ᱟᱹᱧ ᱠᱟᱱᱟ, ᱥᱟᱵ ᱞᱮᱫ ᱜᱮᱭᱟ ᱯᱚᱠᱮᱴ ᱨᱮ 50,000 ᱴᱟᱠᱟᱭ ᱩᱫᱩᱜ ᱟᱹᱧ ᱠᱟᱱ ᱜᱮᱭᱟ᱾ ᱟᱫᱚ ᱦᱚᱸ, ᱵᱟᱵᱚ ᱜᱷᱟᱹᱲᱤᱠᱟ, ᱵᱚ ᱠᱩᱞᱤᱭᱟ ᱚᱱᱟ ᱠᱷᱮᱞ ᱵᱤᱥᱚᱭ ᱛᱮ ᱚᱠᱟ ᱞᱮᱠᱟ ᱛᱟᱦᱮᱸ ᱠᱟᱱᱟ᱾ ᱟᱪᱪᱷᱟ ᱵᱟᱹᱵᱩ, ᱢᱟᱥᱮ ᱟᱢᱟᱜ ᱩᱯᱨᱩᱢ ᱢᱟᱲᱟᱝ ᱞᱟᱹᱭ ᱟᱠᱚ ᱢᱮ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱨᱟᱡᱮᱱᱫᱨᱚ ᱥᱚᱨᱮᱱ, ᱟᱨ ᱟᱹᱛᱩ ᱢᱟ ᱱᱟᱦᱟᱜ ᱯᱮ ᱵᱟᱲᱟᱭ ᱜᱮᱭᱟ᱾ ᱟᱫᱚ ᱠᱷᱮᱲᱚ ᱢᱟ ᱚᱱᱮ ᱚᱱᱠᱟ ᱵᱮᱥ ᱛᱮᱜᱮ ᱠᱷᱮᱲᱚ ᱦᱩᱭᱮᱱᱟ, ᱠᱚᱢᱵᱤᱱᱮᱥᱚᱱ ᱴᱷᱤᱠ ᱠᱷᱮᱲᱚ ᱨᱮᱭᱟᱜ ᱛᱟᱦᱮᱸ ᱞᱮᱱᱟ᱾ ᱟᱨ ᱥᱮᱢᱤ ᱯᱷᱟᱭᱱᱟᱞ ᱫᱚ ᱱᱟᱦᱟᱜ ᱮᱱᱮᱡ ᱠᱮᱜᱼᱟ ᱞᱮ ᱥᱯᱤᱰ ᱵᱚᱥᱴᱚᱨ ᱥᱟᱶ, ᱡᱟᱦᱟᱸ ᱪᱮ ᱠᱩᱥᱩᱨᱤᱭᱟᱹ᱾ ᱦᱳᱭ, ᱩᱱᱤ ᱫᱚ ᱦᱟᱸᱜ ᱠᱩᱥᱩᱨᱤᱭᱟᱹ ᱠᱚᱲᱟ ᱠᱟᱱᱟᱭ, ᱥᱯᱤᱰ ᱵᱚᱥᱴᱚᱨ ᱫᱚ᱾ ᱦᱳᱭ᱾ ᱛᱚ ᱚᱸᱰᱮ ᱥᱮᱢᱤ ᱯᱷᱟᱭᱱᱟᱞ ᱨᱮᱫᱚ ᱯᱮᱱᱟᱞᱴᱤ ᱛᱮᱞᱮ ᱫᱟᱲᱮᱭᱮᱱᱟ᱾ ᱛᱟᱨᱯᱚᱨᱮ ᱯᱷᱟᱭᱱᱟᱞ ᱨᱮᱫᱚ ᱡᱟᱦᱟᱸ ᱪᱮ B2 K2 L2 ᱥᱟᱞᱟᱜ ᱞᱮ ᱯᱟᱲᱟᱣᱮᱱᱟ ᱯᱷᱟᱭᱱᱟᱞ ᱨᱮ᱾ ᱛᱟᱨᱯᱚᱨᱮ ᱚᱸᱰᱮ ᱫᱚ ᱵᱟᱨᱭᱟ ᱜᱳᱞ ᱛᱮᱞᱮ ᱫᱟᱲᱮ ᱞᱮᱱᱟ᱾ ᱥᱠᱳᱨ ᱛᱮ ᱦᱟᱸᱜ᱾ ᱥᱠᱳᱨ ᱛᱮ, ᱦᱮᱸ, ᱥᱠᱳᱨ ᱛᱮ᱾ ᱟᱪᱪᱷᱟ, ᱚᱸᱰᱮ ᱫᱚ ᱯᱷᱟᱭᱱᱟᱞ ᱨᱮᱫᱚ ᱥᱠᱳᱨ ᱛᱮᱜᱮ ᱫᱟᱲᱮ ᱦᱩᱭᱮᱱᱟ᱾ ᱛᱚ ᱚᱱᱟ ᱚᱱᱩᱥᱟᱨᱮ ᱪᱟᱢᱯᱤᱭᱟᱱ ᱦᱩᱭᱮᱱᱟ᱾ ᱟᱪᱪᱷᱟ, ᱴᱷᱤᱠ᱾ ᱟᱨ ᱯᱨᱟᱭᱤᱡᱽ ᱫᱚ ᱛᱤᱱᱟᱹᱜ ᱛᱟᱦᱮᱸ ᱠᱟᱱᱟ? ᱯᱨᱟᱭᱤᱡᱽ ᱫᱚ ᱛᱟᱦᱮᱸ ᱠᱟᱱᱟ 32ᱴᱤ ᱴᱤᱢ ᱨᱮ ᱟᱴᱴᱤ ᱯᱨᱟᱭᱤᱡᱽ, ᱛᱟᱨᱯᱚᱨᱮ 50,000, 35,000, 20,000, 15,000, ᱟᱨ ᱦᱟᱱᱟ ᱯᱩᱱᱭᱟᱹ ᱫᱚ 8,000 ᱟᱛᱮᱫ᱾ ᱚᱱᱟ ᱫᱚ ᱥᱟᱱᱛᱚᱱᱩ ᱢᱩᱲᱩ ᱠᱚ ᱞᱮᱠᱟ ᱛᱟᱦᱮᱸ ᱠᱟᱱᱟ᱾ ᱥᱟᱱᱛᱚᱱᱩ ᱢᱩᱲᱩ ᱞᱮᱠᱟ ᱛᱟᱦᱮᱸ ᱠᱟᱱᱟ᱾ ᱴᱷᱤᱠ, ᱮᱱᱠᱷᱟᱱ ᱢᱟᱱᱮ ᱪᱟᱢᱯᱤᱭᱟᱱ, ᱢᱟᱱᱮ ᱯᱷᱟᱥᱴ ᱯᱨᱟᱭᱤᱡᱽ ᱫᱚ ᱛᱟᱦᱮᱸ ᱠᱟᱱᱟ 50,000 ᱴᱟᱠᱟ᱾ ᱟᱪᱪᱷᱟ᱾ ᱛᱟᱨᱯᱚᱨᱮ ᱮᱱᱠᱷᱟᱱ 50,000 ᱟᱵᱚ ᱴᱷᱮᱱᱤᱡ ᱫᱚ ᱦᱟᱸᱜ ᱯᱮ ᱟᱹᱜᱩ ᱠᱮᱜᱼᱟ ᱤᱱᱟᱹ ᱦᱚᱸ, ᱦᱚᱸ, ᱟᱨ ᱢᱟᱱᱮ ᱪᱟᱢᱯᱤᱭᱟᱱ ᱴᱤᱢ ᱫᱚ 50,000 ᱟᱫᱚ᱾ ᱟᱪᱪᱷᱟ, ᱟᱫᱚ ᱟᱵᱚ ᱵᱚᱨᱫᱟᱯᱟᱲ ᱱᱟᱦᱟᱜ ᱠᱚ ᱩᱭᱱᱟᱨ᱾ ᱟᱪᱪᱷᱟ, ᱤᱱᱟᱹ ᱠᱷᱟᱱ ᱫᱚ ᱢᱟᱱᱮ ᱦᱟᱸᱜ ᱤᱧᱟᱹᱜ ᱢᱮᱱ ᱫᱚ ᱢᱟᱱᱮ ᱡᱟᱦᱟᱸ ᱛᱤᱱᱟᱹᱜ ᱯᱨᱟᱭᱤᱡᱽ ᱵᱚᱱ ᱟᱹᱜᱩ ᱟᱠᱟᱜᱼᱟ, ᱢᱟᱱᱮ ᱱᱚᱣᱟ ᱜᱮ ᱯᱟᱞᱮ ᱯᱷᱟᱥᱴ ᱫᱚ ᱦᱟᱸᱜ ᱢᱟᱨᱟᱝ ᱞᱟᱹᱴᱩ ᱯᱨᱟᱭᱤᱡᱽ ᱫᱚ ᱯᱟᱞᱮ᱾ ᱞᱟᱹᱴᱩ ᱯᱨᱟᱭᱤᱡᱽ ᱫᱚ ᱚᱱᱠᱟ ᱢᱟ ᱦᱩᱰᱤᱧ ᱢᱟᱨᱟᱝ ᱢᱟ ᱟᱹᱜᱩ ᱟᱠᱟᱱᱟ, ᱠᱤᱱᱛᱩ ᱪᱟᱢᱯᱤᱭᱟᱱ ᱢᱟ ᱚᱱᱠᱟ ᱵᱟᱭ ᱟᱹᱜᱩ ᱞᱮᱱᱟ᱾ ᱟᱫᱚ ᱱᱚᱣᱟ ᱠᱩᱥᱩᱨᱤᱭᱟᱹ ᱥᱴᱮᱰᱤᱭᱟᱢ ᱠᱷᱚᱱ ᱜᱮ ᱱᱟᱦᱟᱜ ᱢᱟ ᱵᱤᱜᱽ ᱯᱨᱟᱭᱤᱡᱽ ᱦᱮᱡ ᱟᱠᱟᱱᱟ ᱟᱫᱚ᱾ ᱦᱳᱭ, ᱢᱟᱱᱮ ᱦᱟᱸᱜ ᱢᱟᱨᱟᱝ ᱫᱷᱟᱨᱟ ᱯᱨᱟᱭᱤᱡᱽ ᱫᱚ ᱦᱟᱸᱜ 50,000᱾ ᱦᱳᱭ, ᱚᱱᱠᱟ ᱢᱟ ᱫᱤᱱ ᱠᱟᱞᱚᱢ ᱵᱚᱲᱣᱟ ᱠᱷᱚᱱ ᱵᱚ ᱟᱹᱜᱩ ᱞᱮᱜᱼᱟ, ᱚᱱᱟ ᱫᱚ 30,000 ᱛᱟᱦᱮᱸ ᱠᱟᱱᱟ᱾ 30,000, ᱚᱱᱟ ᱫᱚ ᱡᱤᱯᱤ ᱠᱤᱱᱛᱩ ᱱᱚᱣᱟ ᱫᱚ ᱦᱟᱸᱜ 50,000 ᱦᱩᱭᱱᱟ᱾ ᱮᱱᱠᱷᱟᱱ ᱢᱟᱱᱮ ᱦᱟᱸᱜ ᱠᱷᱮᱲᱚ ᱛᱟᱵᱚᱱ ᱦᱟᱸᱜ ᱪᱮᱛᱟᱱ ᱥᱮᱫ ᱜᱮ ᱦᱟᱸᱜ ᱨᱟᱠᱟᱵ ᱤᱫᱤᱜ ᱠᱟᱱᱟ᱾ ᱨᱟᱠᱟᱵ ᱤᱫᱤᱜ ᱠᱟᱱᱟ᱾ ᱟᱪᱪᱷᱟ, ᱤᱧ ᱢᱟ ᱵᱟᱹᱧ ᱥᱮᱱ ᱫᱟᱲᱮᱭᱟᱫᱟ ᱵᱟᱹᱵᱩ, ᱟᱫᱚ ᱯᱷᱳᱴᱳ ᱠᱚᱢ ᱫᱚᱦᱚ ᱡᱟᱦᱟᱱ ᱟᱠᱟᱜᱼᱟ ᱟᱢᱟᱜ ᱢᱳᱵᱟᱭᱤᱞ ᱠᱚᱨᱮ? ᱯᱷᱳᱴᱳ ᱠᱚ ᱚᱱᱠᱟ ᱢᱟ ᱢᱮᱱᱟᱜ ᱜᱮ᱾ ᱟᱪᱪᱷᱟ, ᱤᱧᱟᱹᱜ ᱦᱳᱣᱟᱴᱥᱮᱯ ᱛᱮ ᱵᱷᱮᱡᱟ ᱠᱟᱜ ᱢᱮᱥᱮ, ᱠᱟᱹᱡ ᱫᱤᱥᱚᱢ ᱦᱚᱲ ᱵᱚ ᱩᱫᱩᱜ ᱧᱚᱜ ᱟᱠᱚᱣᱟ᱾ ᱦᱚᱸ, ᱴᱷᱤᱠ ᱜᱮᱭᱟ᱾ ᱟᱪᱪᱷᱟ᱾ ᱟᱪᱪᱷᱟ, ᱱᱚᱜᱼᱚ ᱱᱚᱝᱠᱟ ᱟᱸᱡᱚᱢ ᱠᱮᱜᱼᱟ ᱵᱚ ᱠᱷᱮᱞᱟᱲᱤᱭᱟᱜ ᱢᱚᱪᱟ ᱠᱷᱚᱱ ᱜᱮ᱾ ᱟᱪᱪᱷᱟ ᱵᱟᱹᱵᱩ, ᱟᱢ ᱫᱚ ᱚᱠᱟᱨᱮᱢ ᱮᱱᱮᱡ ᱠᱟᱱ ᱛᱟᱦᱮᱸᱫ? ᱤᱧ ᱫᱚ ᱢᱤᱰᱤᱞ ᱯᱷᱚᱨᱣᱟᱨᱰ ᱨᱮ᱾ ᱢᱤᱰᱤᱞ ᱯᱷᱚᱨᱣᱟᱨᱰ ᱨᱮ ᱱᱩᱠᱤᱱ ᱵᱟᱹᱵᱩ ᱛᱟᱹᱠᱤᱱ ᱫᱚ ᱦᱟᱸᱜ ᱠᱤᱱ ᱮᱱᱮᱡ ᱠᱟᱱ ᱛᱟᱦᱮᱸᱫ᱾ ᱟᱫᱚ ᱡᱟᱹᱥᱛᱤ ᱫᱚ ᱦᱟᱸᱜ ᱜᱳᱞᱠᱤᱯᱚᱨ ᱠᱤᱱ ᱛᱟᱦᱮᱱᱟ᱾ ᱢᱟᱱᱮ ᱟᱹᱠᱤᱱᱟᱜ ᱫᱚ ᱠᱷᱮᱲᱚ ᱫᱚ ᱦᱟᱸᱜ ᱢᱮᱱ ᱫᱚ ᱜᱳᱞᱠᱤᱯᱚᱨ ᱠᱟᱱᱟ ᱠᱤᱱ, ᱟᱫᱚ ᱦᱚᱞᱟ ᱫᱚ ᱢᱤᱰᱤᱞ ᱨᱮᱠᱤᱱ ᱮᱱᱮᱡ ᱠᱟᱱ ᱛᱟᱦᱮᱸᱫ᱾ ᱟᱨ ᱛᱤᱱᱟᱹᱜ ᱜᱟᱱ ᱠᱚᱲᱟ ᱫᱚ ᱪᱷᱩᱴᱤ ᱨᱮᱠᱚ ᱛᱟᱦᱮᱸ ᱠᱟᱱᱟ, ᱧᱮᱞ ᱧᱚᱜᱮᱫ ᱠᱚ ᱛᱟᱦᱮᱸᱫ᱾ ᱟᱪᱪᱷᱟ, ᱴᱷᱤᱠᱟ, ᱦᱟᱯᱮ ᱱᱤᱛᱚᱜ ᱫᱚᱵᱚᱱ ᱧᱮᱞ ᱧᱚᱜᱟ ᱚᱱᱟ ᱡᱟᱦᱟᱸ ᱜᱨᱩᱯ ᱯᱷᱳᱴᱳ ᱠᱚ ᱟᱲᱟᱜ ᱟᱠᱟᱜᱼᱟ, ᱚᱱᱟ ᱵᱚᱱ ᱧᱮᱞ ᱧᱚᱜᱟ ᱦᱟᱸᱜ ᱟᱹᱠᱤᱱᱟᱜ ᱦᱳᱣᱟᱴᱥᱚᱯ ᱠᱷᱚᱡᱟᱜ᱾ ᱤᱧᱟᱹᱜ ᱦᱳᱣᱟᱴᱥᱚᱯ ᱛᱮ ᱦᱟᱸᱜ ᱠᱤᱱ ᱵᱷᱮᱡᱟᱭᱟ, ᱚᱸᱰᱮ ᱠᱷᱚᱱᱟᱜ ᱵᱚᱱ ᱧᱮᱞᱟ ᱦᱟᱸᱜ᱾ ᱛᱚ ᱱᱚᱜᱼᱚᱭ ᱦᱳᱣᱟᱴᱥᱚᱯ ᱛᱮᱠᱤᱱ ᱵᱷᱮᱡᱟ ᱠᱮᱜᱼᱟ ᱟᱹᱠᱤᱱᱟᱜ ᱢᱳᱵᱟᱭᱤᱞ ᱠᱷᱚᱱ ᱤᱧᱟᱹᱜ ᱢᱳᱵᱟᱭᱤᱞ ᱛᱮ᱾ ᱧᱮᱞ ᱟᱵᱚ ᱚᱱᱟ ᱯᱷᱳᱴᱳ ᱛᱮᱫ ᱵᱚᱱ ᱧᱮᱞᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱚᱱᱟ ᱯᱨᱟᱭᱤᱡᱽ ᱦᱟᱹᱴᱤᱧ ᱨᱮᱭᱟᱜ ᱯᱷᱳᱴᱳ ᱛᱮᱫ᱾ ᱛᱚ ᱱᱚᱜᱼᱚ ᱱᱚᱝᱠᱟ ᱛᱟᱦᱮᱸ ᱠᱟᱱᱟ ᱟᱞᱮ ᱟᱹᱛᱩ ᱨᱮᱭᱟᱜ ᱴᱤᱢ, ᱢᱟᱱᱮ ᱠᱩᱥᱩᱨᱤᱭᱟᱹ ᱯᱷᱩᱴᱵᱚᱞ ᱴᱩᱨᱱᱟᱢᱮᱱᱴ ᱨᱮᱭᱟᱜ ᱨᱮᱡᱟᱞᱴ, ᱟᱞᱮ ᱟᱹᱛᱩ ᱨᱮ ᱪᱮᱫ ᱞᱮᱠᱟ ᱠᱚ ᱠᱷᱮᱲᱚ ᱠᱮᱜᱼᱟ, ᱜᱟᱱ ᱠᱮᱜᱼᱟ ᱠᱚ ᱪᱮ ᱵᱟᱠᱚ ᱜᱟᱱ ᱞᱮᱜᱼᱟ, ᱚᱱᱟ ᱨᱮᱭᱟᱜ ᱟᱯᱰᱮᱴ ᱟᱨ ᱚᱱᱟ ᱵᱤᱥᱚᱭ ᱛᱮᱜᱮ ᱱᱚᱣᱟ ᱵᱷᱤᱰᱤᱭᱳ ᱫᱚᱞᱤᱧ ᱵᱮᱱᱟᱣ ᱞᱮᱜᱼᱟ᱾ ᱛᱚ ᱴᱷᱤᱠ ᱜᱮᱭᱟ, ᱛᱚ ᱰᱷᱮᱨ ᱵᱟᱵᱚ ᱡᱤᱞᱤᱧᱟ ᱱᱚᱣᱟ ᱵᱷᱤᱰᱤᱭᱳ ᱫᱚ᱾ ᱛᱚ ᱵᱷᱤᱰᱤᱭᱳ ᱛᱮᱫ ᱵᱚᱱ ᱠᱩᱥᱤᱭᱟᱫ ᱠᱷᱟᱱ ᱞᱟᱭᱤᱠ ᱢᱟᱵᱚᱱ, ᱟᱨ ᱱᱚᱝᱠᱟ ᱜᱮ ᱠᱚᱲᱟ ᱠᱚ ᱟᱨ ᱠᱟᱹᱡ ᱩᱥᱠᱩᱨ ᱧᱚᱜ ᱞᱟᱹᱜᱤᱫ, ᱨᱟᱹᱥᱠᱟᱹ ᱦᱚᱪᱚ ᱠᱚ ᱞᱟᱹᱜᱤᱫ ᱛᱮ ᱠᱚᱢᱮᱱᱴ ᱵᱚᱠᱥ ᱨᱮᱵᱚᱱ ᱚᱞ ᱢᱟ, "ᱵᱚᱨᱫᱟᱯᱟᱲ ᱯᱷᱩᱴᱵᱚᱞ ᱴᱤᱢ ᱡᱤᱱᱫᱟᱵᱟᱫᱽ", ᱠᱚᱢᱮᱱᱴ ᱵᱚᱠᱥ ᱨᱮᱵᱚᱱ ᱚᱞ ᱢᱟ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱠᱷᱟᱱ ᱪᱮᱱᱮᱞ ᱵᱚᱱ ᱥᱟᱵᱥᱠᱨᱟᱭᱤᱵ ᱢᱟ, ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫᱼᱟ, ᱟᱨ ᱚᱱᱟ ᱥᱟᱶᱛᱮ ᱵᱮᱞ ᱟᱭᱠᱚᱱ ᱵᱚ ᱚᱛᱟᱭ ᱢᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮᱵᱚ ᱵᱚᱱᱫ ᱠᱟᱜᱼᱟ᱾ ᱥᱟᱱᱟᱢ ᱠᱚ ᱱᱟᱯᱟᱭ ᱜᱮᱵᱚᱱ ᱛᱟᱦᱮᱱ ᱢᱟ᱾ ᱡᱚᱦᱟᱨ ᱜᱮ᱾